ᱠᱟᱱ ᱫᱚ ᱚᱱᱟ ᱯᱷᱳᱱ ᱫᱚ᱾ ᱫᱮ᱾ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱠᱟᱹᱦᱱᱤ ᱛᱚᱵᱮ ᱠᱟᱹᱦᱱᱤ ᱯᱩᱛᱷᱤ ᱠᱷᱚᱱ ᱡᱟᱦᱟᱸ ᱠᱚ ᱠᱟᱹᱦᱱᱤ ᱠᱚ ᱵᱟᱲᱟᱭ ᱦᱩᱭᱩᱜ ᱠᱟᱱ ᱛᱟᱦᱮᱸ ᱠᱟᱱᱟ, ᱛᱮᱦᱮᱧ ᱟᱨ ᱢᱤᱫᱴᱟᱝ ᱡᱟᱦᱟᱸ ᱫᱚ ᱢᱩᱪᱟᱹᱫ ᱠᱟᱹᱦᱱᱤ, ᱦᱮᱸ ᱥᱮ, ᱚᱱᱟ ᱫᱚ ᱦᱩᱭᱩᱜ ᱠᱟᱱᱟ ᱯᱳᱭᱞᱳ ᱨᱟᱜ᱾ ᱛᱚ ᱱᱚᱣᱟ ᱠᱟᱹᱦᱱᱤ ᱵᱚᱱ ᱯᱟᱲᱦᱟᱜᱼᱟ᱾ ᱟᱨ ᱤᱱᱟᱹ ᱠᱷᱟᱱ ᱜᱮ ᱱᱚᱣᱟ ᱠᱟᱹᱦᱱᱤ ᱛᱚᱵᱮ ᱡᱟᱦᱟᱸ ᱠᱟᱹᱦᱱᱤ ᱯᱩᱛᱷᱤ ᱠᱷᱚᱱᱟᱜ ᱟᱨ ᱢᱤᱫᱴᱟᱝ ᱠᱟᱹᱦᱱᱤ ᱛᱟᱦᱮᱱᱟ, ᱡᱟᱦᱟᱸ ᱫᱚ ᱢᱟᱭᱟ ᱥᱩᱛᱟᱹᱢ ᱠᱟᱹᱦᱱᱤ᱾ ᱚᱱᱟ ᱢᱟᱭᱟ ᱥᱩᱛᱟᱹᱢ ᱠᱟᱹᱦᱱᱤ ᱫᱚ ᱠᱤᱱᱛᱩ ᱛᱟᱭᱚᱢ ᱫᱟᱨᱟᱢ, ᱛᱟᱭᱚᱢ ᱨᱮᱵᱚᱱ ᱯᱟᱲᱦᱟᱜᱼᱟ᱾ ᱛᱚ ᱚᱱᱟ ᱫᱚ ᱢᱩᱪᱟᱹᱫ ᱠᱟᱹᱦᱱᱤ ᱠᱟᱱᱟ, ᱦᱮᱸ ᱥᱮ? ᱠᱟᱹᱦᱱᱤ ᱛᱚᱵᱮ ᱠᱟᱹᱦᱱᱤ ᱠᱷᱚᱱᱟᱜ ᱢᱩᱪᱟᱹᱫ ᱠᱟᱹᱦᱱᱤ᱾ ᱛᱚ ᱱᱚᱣᱟ ᱠᱟᱹᱦᱱᱤ ᱯᱟᱲᱦᱟᱜ ᱟᱵᱚᱱ ᱟᱨ ᱛᱟᱭᱚᱢ ᱫᱟᱨᱟᱢ ᱡᱟᱦᱟᱸ ᱠᱚᱫᱚ MCQ ᱠᱩᱠᱞᱤ ᱛᱮᱞᱟ ᱞᱮᱠᱟᱛᱮᱵᱚᱱ ᱵᱟᱰᱟᱭᱮᱫ ᱠᱟᱱᱟ, ᱚᱱᱠᱟ ᱜᱮᱵᱚᱱ ᱵᱟᱰᱟᱭ ᱤᱫᱤᱭᱟ᱾ ᱱᱚᱰᱮ ᱞᱟᱹᱭ ᱵᱟᱦᱟᱞ᱾ ᱛᱚ ᱱᱚᱰᱮ ᱱᱚᱣᱟ ᱠᱟᱹᱦᱱᱤ ᱨᱮᱱᱟᱜ ᱠᱚᱛᱚᱠ ᱜᱩᱞᱟᱹ ᱦᱟᱹᱴᱤᱧ ᱢᱮᱱᱟᱜ ᱟᱠᱟᱫᱟ᱾ ᱱᱚᱰᱮ ᱡᱮᱢᱚᱱ ᱵᱟᱦᱟᱞ ᱵᱚᱱ ᱧᱟᱢ ᱮᱫᱟ, ᱯᱚᱨᱚᱵᱚᱨᱛᱤ ᱨᱮᱵᱚᱱ ᱧᱟᱢᱟ ᱡᱷᱟᱨᱱᱟ, ᱦᱮᱸ, ᱚᱱᱠᱟᱱᱟᱜ ᱠᱚᱛᱚᱠ ᱜᱩᱞᱟᱹ ᱢᱮᱱᱟᱜ ᱟᱠᱟᱫᱟ᱾ ᱛᱚ ᱱᱤᱛᱚᱜ ᱫᱚ ᱛᱟᱦᱚᱞᱮ ᱠᱟᱹᱦᱱᱤ ᱵᱚᱱ ᱯᱟᱲᱦᱟᱣ ᱞᱮᱱ ᱜᱮ᱾ ᱟᱫᱚ ᱵᱟᱹᱱᱩᱜ ᱜᱮᱭᱟ᱾ ᱛᱮᱦᱮᱧ ᱡᱤᱭᱟᱹᱲ ᱥᱚᱨᱮᱱ ᱟᱸᱡᱚᱢ ᱛᱚᱨᱟ ᱦᱚᱲᱢᱚ ᱨᱮ ᱵᱚᱛᱚᱨ ᱪᱟᱣᱠᱟᱣ ᱠᱷᱳᱲ ᱟᱹᱫᱤᱧᱟ᱾ ᱦᱮᱸᱥᱮ? ᱠᱚᱲᱟᱢ ᱰᱷᱟᱭ ᱰᱷᱟᱭ ᱜᱚᱫ ᱮᱱᱟ, ᱩᱵ ᱥᱤᱨᱥᱤᱨᱟᱹᱣ ᱛᱤᱸᱜᱩᱭᱮᱱᱟ ᱦᱚᱲᱢᱚ ᱨᱮᱭᱟᱜ᱾ ᱯᱟᱪᱮ ᱨᱤᱞᱟᱹᱢᱟᱞᱟ ᱵᱤᱪᱷᱚᱠ ᱛᱮ ᱠᱷᱚᱵᱚᱨ ᱟᱸᱡᱚᱢ ᱠᱟᱛᱮ ᱟᱭᱢᱟ ᱜᱮ ᱧᱮᱧᱮᱞ ᱠᱚ ᱪᱟᱞᱟᱣ ᱮᱱᱟ᱾ ᱦᱮᱸᱥᱮ? ᱚᱱᱟ ᱡᱟᱦᱟᱸ ᱛᱚ ᱧᱮᱧᱮᱞ ᱠᱚ ᱪᱟᱞᱟᱣ ᱟᱠᱟᱱᱟ᱾ ᱞᱟᱦᱟᱛᱮ ᱤᱧ ᱦᱚᱸ ᱟᱭᱢᱟ ᱫᱷᱟᱣ ᱤᱧ ᱪᱟᱞᱟᱣ ᱟᱠᱟᱱᱟ ᱨᱤᱞᱟᱹᱢᱟᱞᱟ ᱛᱟᱠᱚ ᱴᱷᱮᱱ, ᱢᱮᱱᱠᱷᱟᱱ ᱛᱮᱦᱮᱧ ᱫᱚ ᱪᱟᱞᱟᱜ ᱨᱮᱭᱟᱜ ᱫᱟᱲᱮ ᱵᱟᱹᱧ ᱟᱹᱭᱠᱟᱹᱣ ᱮᱫᱟ᱾ ᱦᱮᱸᱥᱮ? ᱚᱵᱚᱥ ᱜᱤᱧ ᱟᱹᱭᱠᱟᱹᱣ ᱮᱫᱟ᱾ ᱡᱤᱭᱟᱹᱲ ᱥᱚᱨᱮᱱ ᱨᱮᱱ ᱵᱟᱹᱦᱩ ᱜᱮ ᱨᱤᱞᱟᱹᱢᱟᱞᱟ ᱫᱚ᱾ ᱦᱮᱸᱥᱮ? ᱛᱚ ᱱᱚᱰᱮ ᱡᱟᱦᱟᱸ ᱵᱚᱱ ᱧᱮᱞ ᱮᱫᱟ ᱡᱮ ᱢᱤᱫᱴᱟᱝ ᱪᱤᱛᱟᱹᱨ ᱱᱚᱰᱮ ᱠᱟᱹᱦᱱᱤ ᱨᱮᱱᱟᱜ ᱮᱛᱚᱦᱚᱵ ᱨᱮ ᱡᱟᱦᱟᱸ ᱵᱟᱰᱟᱭ ᱧᱟᱢᱚᱜ ᱠᱟᱱᱟ, ᱚᱱᱟ ᱫᱚᱭ ᱞᱟᱹᱭᱮᱫ ᱠᱟᱱᱟ ᱡᱮ ᱢᱤᱫᱴᱟᱝ ᱠᱷᱚᱵᱚᱨ ᱟᱸᱡᱚᱢ ᱥᱟᱶ ᱛᱮᱜᱮ ᱪᱤᱠᱟᱹᱭᱮᱫᱟᱭ ᱥᱮ ᱵᱟᱹᱱᱩᱜ ᱜᱮᱭᱟ ᱢᱮᱱᱛᱮ, ᱡᱟᱦᱟᱸ ᱫᱚ ᱦᱚᱭᱛᱳ ᱩᱱᱤ ᱜᱚᱡ ᱟᱠᱟᱱ ᱞᱮᱠᱟ ᱥᱮ ᱦᱟᱱᱟ ᱯᱩᱨᱤ ᱛᱮ ᱪᱟᱞᱟᱣ ᱮᱱᱟᱭ᱾ ᱛᱚ ᱱᱚᱝᱠᱟᱱᱟᱜ ᱢᱤᱫᱴᱟᱝ ᱠᱷᱚᱵᱚᱨ ᱱᱚᱰᱮ ᱵᱚᱱ ᱧᱟᱢ ᱮᱫᱟ᱾ ᱮᱵᱚᱝ ᱯᱩᱭᱞᱩ ᱪᱩᱨᱤᱛ ᱞᱮᱠᱟᱛᱮ ᱡᱟᱦᱟᱸ ᱵᱚᱱ ᱱᱚᱰᱮ ᱵᱚᱱ ᱧᱟᱢᱮ ᱠᱟᱱᱟ, ᱩᱱᱤ ᱫᱚ ᱢᱤᱫᱴᱟᱝ ᱡᱤᱭᱟᱹᱲ ᱥᱚᱨᱮᱱ᱾ ᱦᱮᱸᱥᱮ? ᱢᱮᱱᱫᱚ ᱚᱠᱟ ᱴᱷᱮᱱ? ᱢᱮᱱᱫᱚ ᱨᱤᱞᱟᱹᱢᱟᱞᱟ ᱛᱟᱠᱚ ᱴᱷᱮᱱ ᱪᱟᱞᱟᱜ, ᱠᱤᱱᱛᱩ ᱪᱤᱠᱟᱹᱭᱮᱫᱟᱭ? ᱟᱪᱠᱟ, ᱢᱟᱱᱮ, ᱛᱮᱦᱮᱧ ᱫᱚ ᱟᱭᱢᱟ ᱫᱷᱟᱣ ᱪᱟᱞᱟᱣ ᱟᱠᱟᱱ ᱨᱮᱦᱚᱸ ᱠᱤᱱᱛᱩ ᱡᱤᱭᱟᱹᱲ ᱥᱚᱨᱮᱱ ᱱᱤᱭᱟᱹ ᱫᱷᱟᱣ ᱠᱤᱱᱛᱩ ᱵᱟᱝ ᱮ ᱥᱮᱱ ᱫᱟᱲᱮᱭᱟᱜ ᱠᱟᱱᱟ, ᱥᱮ ᱚᱱᱠᱟ ᱢᱚᱱᱮ ᱜᱮ ᱵᱟᱭ ᱚᱨᱮᱫ ᱛᱟᱭᱟ ᱪᱟᱞᱟᱜ ᱞᱟᱹᱜᱤᱫ ᱛᱮ᱾ ᱱᱚᱣᱟ ᱨᱮᱱᱟᱜ ᱡᱟᱦᱟᱸ ᱠᱟᱨᱚᱱ, ᱚᱱᱟ ᱫᱚ ᱛᱟᱭᱚᱢ ᱛᱮᱵᱚᱱ ᱵᱟᱰᱟᱭᱟ᱾ ᱛᱟᱨᱯᱚᱨᱮ ᱪᱮᱫ ᱞᱟᱹᱭᱫᱟᱭ? ᱡᱮ ᱨᱤᱞᱟᱹᱢᱟᱞᱟ ᱫᱚ, ᱢᱟᱱᱮ ᱡᱤᱭᱟᱹᱲ ᱥᱚᱨᱮᱱ ᱨᱮᱱ ᱵᱟᱹᱦᱩ ᱜᱮ ᱨᱤᱞᱟᱹᱢᱟᱞᱟ ᱫᱚ᱾ ᱦᱮᱸᱥᱮ? ᱩᱯᱨᱩᱢ ᱛᱟᱭᱚᱢ ᱫᱚ ᱯᱨᱟᱭ ᱜᱮᱧ ᱪᱟᱞᱟᱜᱼᱟ ᱩᱱᱠᱩ ᱴᱷᱮᱱ᱾ ᱡᱤᱭᱟᱹᱲ ᱫᱚ ᱰᱤᱭᱩᱴᱤ ᱪᱟᱞᱟᱜ ᱚᱠᱛᱚ ᱦᱚᱧ ᱪᱟᱞᱟᱜᱼᱟ᱾ ᱟᱹᱰᱤ ᱠᱤᱪᱷᱩᱭ ᱡᱚᱢ ᱦᱚᱪᱚᱧᱟ᱾ ᱤᱧ ᱫᱩᱲᱩᱵ ᱥᱩᱨ ᱨᱮ ᱯᱩᱛᱷᱤ ᱫᱚᱦᱚ ᱛᱟᱦᱮᱱᱟ, ᱡᱟᱦᱟᱸ ᱫᱚ ᱞᱮᱠᱷᱟᱱ ᱜᱮ, ᱚᱴᱟᱜ ᱞᱮᱠᱷᱟᱱ ᱜᱮ ᱱᱟᱱᱟ ᱦᱩᱱᱟᱹᱨ ᱪᱤᱛᱟᱹᱨ ᱧᱮᱞᱚᱜᱼᱟ᱾ ᱢᱤᱫ ᱜᱷᱟᱹᱲᱤᱡ ᱛᱟᱭᱚᱢ ᱨᱤᱞᱟᱹᱢᱟᱞᱟ ᱨᱤᱞᱟᱹᱢᱟᱞᱟ ᱪᱟ ᱪᱟᱞ ᱛᱩᱞᱩᱡ ᱮ ᱢᱮᱱᱟ, ᱱᱮᱥᱮ ᱱᱮᱥᱮ ᱧᱩᱞᱮᱢ, ᱞᱚᱞᱚ ᱞᱚᱞᱚ ᱛᱮ ᱞᱚᱞᱚ ᱠᱟᱴᱟᱜᱼᱟ᱾ ᱦᱮᱸᱥᱮ? ᱦᱤᱡᱩᱜ ᱞᱟᱹᱜᱤᱫ ᱪᱮᱭᱟᱨ ᱠᱷᱚᱱᱤᱧ ᱵᱮᱨᱮᱫ ᱞᱮᱱᱠᱷᱟᱱ ᱜᱮ, ᱦᱟᱯᱮ ᱥᱮᱭᱟ, ᱦᱟᱯᱮ ᱥᱮᱭᱟ, ᱪᱟᱞᱟᱜ ᱜᱮᱭᱟᱢ ᱢᱮᱱ ᱠᱟᱛᱮ ᱥᱟᱵ ᱫᱩᱲᱩᱵ ᱟᱨ ᱫᱩᱲᱩᱵ ᱜᱚᱫᱤᱧᱟ᱾ ᱤᱧᱟᱹᱜ ᱢᱚᱱᱮ ᱦᱚᱸ ᱪᱮᱫ ᱞᱮᱠᱟ ᱜᱚᱫᱚᱜ ᱪᱚᱝ, ᱠᱟᱹᱴᱤᱡ ᱤᱧ ᱫᱩᱲᱩᱵ ᱨᱩᱣᱟᱹᱲᱚᱜᱼᱟ᱾ ᱦᱮᱸᱥᱮ? ᱛᱚ ᱤᱱᱟᱹ ᱛᱟᱭᱚᱢ ᱪᱤᱛᱨᱟᱞᱚᱭ ᱰᱤᱥᱤ হ্যালো, হ্যাঁ, আপনি কোথায় ফোন করেছেন? হ্যাঁ, হ্যাঁ। কোথা থেকে? আচ্ছা। হ্যাঁ, এটা ওই, মানে, যেখানে পড়ানো হচ্ছে সেটাই। অনলাইনে এখন পড়াচ্ছে তো। তালডাংরা। হ্যাঁ, নোটসও দেওয়া হচ্ছে, পিডিএফ নোটস। কোর্স ফিস আমার রাখা হয়েছে 2500, আর ক্লাস হচ্ছে 3 দিন, আর একদিন হচ্ছে মক টেস্ট। আমি তো জুলাই থেকে শুরু করেছি, তো 2 মাস বা 2.5 মাস পরীক্ষা আগে পর্যন্ত, সেপ্টেম্বর পরীক্ষার আগে পর্যন্ত, তার মানে ধরুন 2 মাস, ᱯᱩᱨᱟᱹᱴᱟ, ᱟᱨ ᱦᱚᱭᱛᱳ ᱟᱨ 10-15 ᱫᱤᱱ ᱡᱩᱫᱤ ᱦᱚᱭ, ᱥᱮᱨᱚᱠᱚᱢ ᱵᱷᱟᱵᱮ ᱠᱚᱨᱟᱣ ᱦᱚᱭᱮᱪᱷᱮ ᱮᱴᱟ᱾ মানে আজকে তো 14 তারিখ, এক মাস হয়নি তো, কদিন হচ্ছে, জুলাই থেকে ধরুন, আজকে তো 14 তারিখ, না, জুনটা আমি পুরাইনি, জুনটা জুলাই থেকেই ধরছি। ᱦᱮᱸ, ᱦᱮᱸ᱾ ᱛᱚ ᱱᱚᱰᱮ ᱡᱟᱦᱟᱸ ᱵᱚᱱ ᱯᱟᱲᱦᱟᱜ ᱠᱟᱱ ᱛᱟᱦᱮᱸ ᱠᱟᱱᱟ, ᱤᱱᱟᱹ ᱛᱟᱭᱚᱢ ᱪᱤᱠᱟᱹ ᱪᱤᱛᱨᱟᱞᱚᱭ ᱰᱤᱥᱤ ᱚᱱᱩᱨᱟᱫᱷᱟ ᱦᱚᱞ ᱨᱮ, ᱦᱮᱸᱥᱮ, ᱱᱚᱰᱮ ᱢᱤᱫᱴᱟᱝ ᱡᱟᱦᱟᱸ ᱫᱚ ᱪᱤᱛᱨᱟᱞᱚᱭ ᱢᱮᱱᱫᱚ ᱥᱤᱱᱮᱢᱟ ᱦᱚᱞ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ, ᱡᱟᱦᱟᱸ ᱫᱚ ᱦᱩᱭᱩᱜ ᱠᱟᱱᱟ ᱰᱤᱥᱤ ᱚᱱᱩᱨᱟᱫᱷᱟ ᱦᱚᱞ ᱨᱮ ᱥᱤᱱᱮᱢᱟ ᱞᱤᱧ ᱧᱮᱞᱮᱫ ᱠᱟᱫᱟ᱾ ᱛᱚ ᱧᱮᱞ ᱟᱠᱟᱫᱟ, ᱛᱟᱨᱯᱚᱨ ᱱᱚᱰᱮ ᱡᱟᱦᱟᱸ ᱛᱚ ᱧᱮᱞ ᱟᱠᱟᱫᱟ ᱡᱮ ᱯᱩᱡᱟᱹ ᱧᱮᱞ ᱧᱮᱞ, ᱢᱮᱞᱟ ᱧᱮᱞ ᱞᱤᱧ ᱫᱟᱬᱟ ᱟᱠᱟᱫᱟ᱾ ᱟᱠᱚᱣᱟᱜ ᱚᱲᱟᱜ ᱨᱮ ᱢᱤᱫ ᱵᱟᱨ ᱫᱤᱱᱤᱧ ᱪᱤᱠᱟᱹ ᱛᱟᱦᱮᱸ ᱟᱠᱟᱱᱟ᱾ ᱨᱤᱞᱟᱹᱢᱟᱞᱟ ᱦᱚᱸ ᱤᱧᱟᱹᱜ ᱵᱟᱥᱟ ᱨᱮᱭ ᱦᱮᱡ ᱵᱟᱲᱟ ᱟᱠᱟᱱᱟ᱾ ᱚᱲᱟᱜ ᱨᱮ ᱟᱡ ᱡᱟᱶᱟᱭ ᱢᱮᱱᱟᱭᱟ, ᱱᱮ ᱦᱟᱨᱟ ᱟᱠᱟᱱ ᱠᱩᱲᱤ ᱜᱤᱫᱽᱨᱟᱹ ᱢᱮᱱᱟᱭᱟ, ᱪᱮᱫ ᱢᱚᱱ ᱠᱟᱛᱮ ᱪᱚᱭ ᱦᱤᱡᱩᱜᱼᱟ ᱟᱨ ᱥᱮᱱ ᱠᱟᱛᱮ ᱜᱮ ᱪᱮᱫ ᱪᱚᱭ ᱞᱟᱹᱭᱟ, ᱚᱱᱟ ᱫᱚ ᱥᱚᱢᱚᱭ ᱞᱚᱥᱠᱟᱱ ᱟᱨ ᱨᱟᱹᱥᱠᱟᱹ ᱢᱚᱱᱮᱨᱮ ᱴᱷᱤᱠᱟᱹ ᱥᱤᱨᱡᱟᱹᱜ ᱛᱟᱦᱮᱸᱫ ᱛᱮ ᱵᱟᱹᱧ ᱠᱩᱞᱤ ᱵᱟᱲᱟ ᱟᱠᱟᱫᱮᱭᱟ᱾ ᱦᱮᱸᱥᱮ, ᱤᱧ ᱦᱚᱸ ᱦᱟᱞᱮ ᱜᱮ ᱠᱟᱨᱠᱷᱟᱱᱟ ᱨᱮ ᱪᱟᱹᱠᱨᱤᱧ ᱧᱟᱢ ᱟᱠᱟᱫᱟ᱾ ᱨᱤᱞᱟᱹᱢᱟᱞᱟ ᱞᱟᱹᱜᱤᱫ ᱴᱟᱠᱟ ᱫᱚ ᱫᱟᱜ ᱞᱮᱠᱟᱧ ᱠᱷᱚᱨᱪᱟ ᱤᱫᱤᱭᱮᱫᱟ᱾ ᱦᱮᱸᱥᱮ, ᱛᱚ ᱱᱚᱰᱮ ᱡᱟᱦᱟᱸ ᱪᱤᱛᱟᱹᱨ ᱧᱮᱞᱚᱜ ᱠᱟᱱᱟ, ᱱᱚᱰᱮ ᱡᱟᱦᱟᱸ ᱫᱚ ᱨᱤᱞᱟᱹᱢᱟᱞᱟ ᱟᱨ ᱡᱤᱭᱟᱹᱲ ᱥᱚᱨᱮᱱ ᱛᱟᱹᱠᱤᱱᱟᱜ ᱢᱤᱫᱴᱟᱝ ᱜᱷᱟᱨᱚᱸᱡᱽ᱾ ᱟᱨ ᱱᱤᱛᱚᱜ ᱫᱚ ᱡᱟᱦᱟᱸᱭ ᱱᱚᱣᱟ ᱠᱟᱹᱦᱱᱤ ᱞᱟᱹᱭᱮᱫ ᱠᱟᱱᱟ, ᱥᱮ ᱩᱱᱤ ᱫᱚ ᱚᱠᱚᱭ ᱠᱟᱱᱟ, ᱩᱱᱤᱭᱟᱜ ᱧᱩᱛᱩᱢ ᱫᱚ ᱱᱤᱛ ᱯᱚᱨᱡᱚᱱᱛᱚ ᱟᱹᱣᱨᱤ ᱵᱟᱰᱟᱭ ᱧᱟᱢᱚᱜᱼᱟ᱾ ᱠᱤᱱᱛᱩ ᱩᱱᱤ ᱛᱮᱦᱮᱧ ᱚᱸᱰᱮ ᱵᱟᱭ ᱥᱮᱱ ᱫᱟᱲᱮᱭᱟᱜ ᱠᱟᱱᱟ ᱡᱮ ᱨᱤᱞᱟᱹᱢᱟᱞᱟ ᱛᱟᱠᱚ ᱴᱷᱮᱱ ᱪᱮᱫᱟᱜ, ᱦᱮᱸᱥᱮ, ᱡᱮ ᱡᱟᱦᱟᱸ ᱱᱚᱰᱮ ᱵᱚᱱ ᱵᱟᱰᱟᱭ ᱧᱟᱢᱮᱫ ᱠᱟᱱᱟ ᱡᱮ ᱨᱤᱞᱟᱹᱢᱟᱞᱟ ᱛᱟᱠᱚ ᱴᱷᱮᱱᱮ ᱪᱟᱞᱟᱣ ᱦᱮᱡ ᱠᱟᱱᱟ, ᱨᱤᱞᱟᱹᱢᱟᱞᱟ ᱦᱚᱸ ᱟᱭᱟᱜ ᱚᱲᱟᱜ ᱮ ᱦᱮᱡ ᱟᱠᱟᱱᱟ᱾ ᱛᱚ ᱱᱚᱝᱠᱟ ᱢᱤᱫᱴᱟᱝ ᱡᱟᱦᱟᱸ ᱪᱤᱛᱟᱹᱨ ᱱᱚᱰᱮ ᱵᱚᱱ ᱧᱮᱞ ᱧᱟᱢᱮᱫ ᱠᱟᱱᱟ᱾ ᱟᱨ ᱨᱤᱞᱟᱹᱢᱟᱞᱟ ᱟᱨ ᱡᱤᱭᱟᱹᱲ ᱥᱚᱨᱮᱱ ᱨᱮᱱ ᱡᱟᱦᱟᱸᱭ ᱢᱤᱫᱴᱟᱝ ᱠᱩᱲᱤ ᱜᱤᱫᱽᱨᱟᱹ ᱦᱚᱸ ᱢᱮᱱᱟᱭ ᱛᱟᱹᱠᱤᱱᱟᱭ, ᱦᱮᱸᱥᱮ᱾ ᱛᱚ ᱱᱤᱛ ᱯᱚᱨᱡᱚᱱᱛᱚ ᱱᱚᱣᱟ ᱠᱟᱹᱦᱱᱤ ᱵᱚᱱ ᱵᱟᱰᱟᱭ ᱠᱟᱫᱟ ᱡᱮ ᱱᱩᱱᱟᱹᱜ ᱯᱚᱨᱡᱚᱱᱛᱚ ᱡᱮ ᱱᱚᱝᱠᱟᱱᱟᱜ ᱪᱤᱛᱟᱹᱨ, ᱢᱮᱱᱫᱚ ᱡᱟᱦᱟᱸᱭ ᱞᱟᱹᱭᱫᱟ ᱡᱮ ᱛᱮᱦᱮᱧ ᱫᱚ ᱡᱤᱭᱟᱹᱲ ᱥᱚᱨᱮᱱ ᱵᱟᱹᱱᱩᱭ ᱠᱟᱫᱮᱭᱟ ᱥᱮ ᱱᱚᱝᱠᱟᱱᱟᱜ ᱠᱟᱛᱷᱟᱭ ᱞᱟᱹᱭᱮᱫ ᱠᱟᱱᱟ᱾ ᱛᱚ ᱚᱱᱟ ᱞᱮᱠᱟᱱ ᱫᱤᱱ ᱨᱮ ᱠᱤᱱᱛᱩ ᱱᱚᱰᱮ ᱡᱟᱦᱟᱸ ᱱᱩᱭ ᱱᱚᱣᱟ ᱠᱟᱹᱦᱱᱤ ᱞᱟᱹᱭ ᱤᱫᱤᱭᱮᱫ ᱠᱟᱱᱟ ᱥᱮ ᱡᱟᱦᱟᱸᱭᱟᱜ ᱜᱷᱚᱴᱚᱱᱟ ᱠᱟᱱᱟ, ᱩᱱᱤ ᱠᱤᱱᱛᱩ ᱟᱹᱰᱤ ᱵᱚᱱ ᱵᱟᱰᱟᱭ ᱜᱮᱭᱟ, ᱦᱮᱸᱥᱮ᱾ ᱛᱟᱯᱚᱨᱮ ᱪᱮᱫ ᱵᱚᱱ ᱱᱚᱰᱮ ᱵᱚᱱ ᱧᱮᱞ ᱞᱮᱜᱮ ᱡᱮ ᱞᱟᱹᱭᱫᱟᱭ, ᱤᱧ ᱦᱚᱸ ᱢᱟᱱᱮ ᱪᱤᱠᱟᱹ ᱠᱷᱚᱨᱪᱟ ᱤᱫᱤᱭᱮᱫᱟᱭ᱾ ᱱᱩᱭ ᱦᱚᱸ ᱠᱤᱱᱛᱩ ᱢᱤᱫᱴᱟᱝ ᱪᱟᱹᱠᱨᱤ ᱧᱟᱢ ᱟᱠᱟᱫᱟᱭ ᱡᱟᱦᱟᱸ ᱠᱟᱨᱠᱷᱟᱱᱟ ᱨᱮ᱾ ᱦᱮᱞᱳ, ᱦᱮᱸ᱾ কে? অসিত মাস্টার? না, না। তালডাংরা তে মানে ইয়ে তো বাড়ি তো এই ধারে, তালডাংরা থেকে মোটামুটি যেতে হবে ওই 2-3 কিলোমিটার মতো। ᱟᱲᱠᱟᱢᱟ? ᱠᱷᱟᱛᱲᱟ ᱤᱭᱟᱹ ᱠᱟᱱᱟ ᱵᱟᱲ ᱠᱟᱱᱟ᱾ ও জানি তো আর কামাইটা। আমার তো তালনা গেছে। গ্রামটা হচ্ছে প্রতাপপুর। ᱵᱷᱮᱫᱩᱣᱟ ᱥᱩᱱᱤᱛᱮᱱ ᱵᱷᱮᱫᱩᱣᱟ? ᱵᱷᱮᱫᱩᱣᱟ ᱠᱚᱲᱟ ᱠᱟᱱᱟᱞᱤᱧ᱾ ᱵᱷᱮᱫᱩᱣᱟ ᱥᱳᱞ ᱱᱚᱭ, ᱵᱷᱮᱫᱩᱣᱟ ᱠᱚᱲᱟ ᱠᱟᱱᱟᱞᱤᱧ᱾ ᱛᱚ ᱡᱟᱭᱦᱳᱠ, ᱱᱚᱰᱮ ᱡᱟᱦᱟᱸ ᱰᱤᱥᱴᱟᱵᱚᱜ ᱠᱟᱱᱟ, ᱛᱚ ᱱᱚᱰᱮ ᱡᱟᱦᱟᱸᱭ ᱞᱟᱹᱭᱫᱟᱭ ᱡᱮ ᱱᱚᱰᱮ ᱡᱟᱦᱟᱸ ᱵᱚᱱ ᱯᱟᱲᱦᱟᱣ ᱠᱮᱫᱟ ᱡᱮ ᱠᱷᱚᱨᱪᱟ ᱤᱫᱤᱭᱮᱫᱟᱭ, ᱦᱮᱸ ᱥᱮ, ᱛᱟᱨᱯᱚᱨᱮ ᱞᱟᱹᱭᱫᱟᱭ ᱪᱤᱛᱨᱟᱞᱚᱭ ᱥᱩᱨ ᱨᱮ ᱚᱱᱟ ᱜᱤᱫᱽᱨᱟᱹ ᱵᱟᱜᱟᱣᱟᱱ ᱢᱮᱱᱫᱚ ᱪᱤᱞᱰᱨᱮᱱ ᱯᱟᱨᱠ ᱢᱮᱱᱟᱜ ᱟᱠᱟᱫᱟ, ᱦᱮᱸ ᱥᱮ᱾ ᱚᱸᱰᱮ 7 ᱵᱟᱡᱟᱜ ᱚᱠᱛᱮ ᱢᱤᱫ ᱵᱟᱹᱲᱤᱡ ᱠᱷᱚᱵᱚᱨ, ᱦᱟᱦᱟᱲᱟᱜ ᱠᱷᱚᱵᱚᱨ ᱦᱚᱲᱟᱜ ᱠᱷᱚᱵᱚᱨ ᱨᱮᱞᱤᱧ ᱯᱟᱲᱟᱣ ᱞᱮᱱᱟ, ᱦᱮᱸ ᱥᱮ᱾ ᱟᱭᱢᱟ ᱫᱤᱱ ᱞᱟᱦᱟ ᱠᱷᱚᱱ ᱫᱚ ᱛᱷᱟᱹᱱᱤᱠ ᱟᱹᱜᱩ ᱟᱠᱟᱫ, ᱦᱮᱸ, ᱞᱤᱧᱟ᱾ ᱩᱯᱟᱹᱭ ᱵᱟᱝᱛᱮ ᱥᱤᱱᱮᱢᱟ ᱨᱮ ᱚᱵᱷᱤᱱᱚᱭ ᱞᱟᱹᱜᱤᱫ ᱤᱧ ᱦᱮᱭᱟᱫ ᱠᱚ ᱛᱟᱦᱮᱸᱫ᱾ ᱢᱮᱱ ᱞᱤᱫᱟᱹᱧ, ᱟᱹᱞᱤᱧ ᱛᱚ ᱵᱟᱹᱞᱤᱧ ᱵᱟᱲᱟᱭᱟ᱾ ᱢᱮᱱ ᱠᱮᱫᱟ ᱠᱚ ᱡᱮ ᱦᱮᱣᱟ ᱱᱚᱣᱟ ᱨᱮᱭᱟᱜ, ᱦᱮᱸ, ᱨᱮᱭᱟᱜ ᱫᱚᱨᱠᱟᱨ ᱵᱟᱝ ᱦᱩᱭᱩᱜᱼᱟ, ᱥᱟᱦᱚᱥ ᱛᱟᱦᱮᱱ ᱠᱷᱟᱱ ᱜᱮ ᱦᱩᱭᱩᱜᱼᱟ᱾ ᱦᱮᱸ, ᱥᱩᱴᱤᱝ ᱢᱩᱪᱟᱹᱫ ᱨᱮ 5000 ᱴᱟᱠᱟ ᱵᱮᱱ ᱧᱟᱢᱟ᱾ ᱛᱚ ᱱᱚᱰᱮ ᱡᱟᱦᱟᱸ ᱱᱩᱠᱤᱱ ᱱᱤᱨᱞᱟᱹᱢᱟᱞᱟ ᱟᱨ ᱱᱩᱭ ᱡᱟᱦᱟᱸᱭ ᱞᱟᱹᱭᱮᱫ ᱠᱟᱱᱟ, ᱛᱚ ᱡᱮ ᱱᱩᱠᱤᱱ ᱠᱤ ᱡᱟᱦᱟᱸ ᱫᱚ ᱯᱟᱨᱠ ᱠᱚᱨᱮ ᱠᱤᱱ ᱪᱤᱠᱟᱹ ᱫᱟᱬᱟ ᱵᱟᱲᱟ ᱟᱠᱟᱫᱟ ᱮᱵᱚᱝ ᱚᱸᱰᱮ ᱩᱱᱠᱩ ᱢᱤᱫ ᱫᱷᱟᱣ ᱠᱚ ᱪᱤᱠᱟᱹ ᱞᱮᱫ ᱠᱟᱱᱟ ᱡᱮ ᱟᱹᱠᱤᱱ ᱦᱚᱸᱠᱚ ᱢᱚᱱᱮ ᱞᱮᱫ ᱠᱤᱱᱟ ᱦᱚᱭᱛᱳ ᱡᱩᱨᱤᱯᱟᱹᱨᱤ ᱥᱮ ᱥᱟᱢᱤ ᱥᱛᱨᱤ ᱠᱟᱱᱟ ᱠᱤᱱ, ᱛᱚ ᱩᱱᱠᱤᱱ ᱢᱩᱫᱽᱨᱮ ᱡᱟᱦᱟᱸ ᱡᱚᱲ ᱨᱮᱱᱟᱜ ᱢᱤᱫᱴᱟᱝ ᱡᱚᱲ ᱠᱚ ᱧᱮᱞ ᱞᱮᱫ ᱠᱤᱱᱟ, ᱮᱵᱚᱝ ᱚᱱᱠᱟ ᱚᱸᱰᱮ ᱠᱤᱱᱛᱩ ᱪᱤᱠᱟᱹ ᱞᱮᱫ ᱠᱤᱱᱟ, ᱚᱯᱷᱟᱨ ᱟᱫ ᱠᱤᱱ ᱛᱟᱦᱮᱸᱫ ᱡᱮ ᱟᱹᱵᱤᱱ ᱱᱚᱣᱟ ᱥᱤᱱᱮᱢᱟ ᱥᱩᱴᱤᱝ ᱨᱮᱱᱟᱜ ᱢᱤᱫᱴᱟᱝ ᱡᱟᱦᱟᱸ, ᱦᱮᱸ, ᱟᱨ ᱚᱱᱟ ᱥᱩᱴᱤᱝ ᱠᱟᱛᱮ ᱟᱫᱚ ᱩᱱᱠᱤᱱ ᱠᱤᱱ ᱢᱮᱱ ᱞᱮᱫ ᱛᱟᱦᱮᱸ ᱠᱟᱱᱟ ᱨᱤᱞᱟᱹᱢᱟᱞᱟ ᱟᱨ ᱡᱟᱦᱟᱸ ᱱᱚᱰᱮ ᱚᱸᱰᱮ ᱵᱚᱱ ᱵᱟᱰᱟᱭ ᱧᱟᱢᱮᱭᱟ ᱡᱮ ᱚᱠᱚᱭᱟᱜ ᱠᱟᱛᱷᱟ ᱱᱚᱰᱮ ᱥᱮ ᱚᱠᱚᱭ ᱞᱟᱹᱭ ᱤᱫᱤᱭᱮᱫᱟ ᱱᱚᱣᱟ ᱠᱟᱹᱦᱱᱤ ᱠᱟᱱᱟ, ᱥᱮ ᱩᱱᱤᱭᱟᱜ ᱡᱤᱭᱚᱱ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱠᱤᱱᱛᱩ ᱚᱱᱟᱜᱮ ᱱᱚᱰᱮ ᱞᱟᱹᱭᱮᱫ ᱠᱟᱱᱟᱭ ᱠᱟᱹᱦᱱᱤ ᱛᱟᱞᱟᱛᱮ, ᱦᱮᱸ ᱥᱮ᱾ ᱤᱱᱟᱹ ᱯᱚᱨᱮ ᱪᱮᱫ ᱞᱮᱫᱟᱭ, ᱴᱟᱠᱟ ᱦᱟᱦᱟᱲᱟᱜ ᱞᱮᱱᱟᱹᱧ ᱟᱸᱡᱚᱢ ᱠᱟᱛᱮᱫ, ᱦᱮᱸ ᱥᱮ᱾ ᱱᱚᱰᱮ ᱞᱟᱹᱭᱫᱟᱭ ᱡᱮ ᱴᱟᱠᱟ ᱦᱟᱦᱟᱲᱟᱜ ᱞᱮᱱᱟᱹᱧ ᱟᱸᱡᱚᱢ ᱠᱟᱛᱮᱫ, ᱢᱤᱫ ᱦᱚᱲ ᱫᱚ ᱨᱤᱞᱟᱹᱢᱟᱞᱟᱣᱟᱜ ᱦᱚᱲᱢᱚ ᱩᱭᱩᱝ ᱩᱭᱩᱝ ᱛᱮᱭ ᱢᱮᱱ ᱠᱮᱫᱟ, ᱟᱹᱰᱤ ᱪᱮᱦᱨᱟ, ᱦᱮᱸ, ᱥᱩᱞᱟᱹᱴ ᱦᱚᱲᱢᱚ, ᱱᱟᱭᱤᱠᱟ ᱡᱟᱭ ᱥᱟᱡᱟᱜᱼᱟ ᱵᱟᱝ? ᱢᱟᱱᱮ ᱦᱚᱸᱜᱼᱚ ᱱᱚᱝᱠᱟᱱᱟᱜ ᱢᱤᱫᱴᱟᱝ ᱡᱟᱦᱟᱸ ᱪᱤᱛᱟᱹᱨ, ᱢᱮᱱᱫᱚ ᱩᱱᱠᱩ ᱦᱚᱲ ᱪᱤᱠᱟᱹ ᱡᱮ ᱨᱤᱞᱟᱹᱢᱟᱞᱟᱣᱟᱜ ᱦᱚᱲᱢᱚ ᱧᱮᱞ ᱠᱟᱛᱮ ᱱᱚᱝᱠᱟᱱᱟᱜ ᱢᱤᱫᱴᱟᱝ ᱠᱚᱢᱮᱱᱴ ᱞᱮᱫᱟ ᱠᱚ ᱥᱮ ᱢᱮᱱ ᱞᱟᱹᱭᱮᱫ ᱛᱟᱦᱮᱸ ᱠᱟᱱᱟ ᱡᱮ ᱱᱩᱭ ᱫᱚ ᱠᱤᱱᱛᱩ ᱟᱹᱰᱤ ᱪᱮᱦᱨᱟ ᱜᱮᱭᱟᱭ, ᱢᱮᱱᱫᱚ ᱡᱟᱦᱟᱸ ᱫᱚ ᱦᱩᱭᱩᱜ ᱠᱟᱱᱟ ᱱᱟᱭᱤᱠᱟ ᱨᱮᱱ, ᱱᱟᱭᱤᱠᱟ ᱞᱟᱹᱜᱤᱫ ᱛᱮᱫᱚ, ᱦᱮᱸ ᱥᱮ᱾ ᱫᱟᱨᱩᱱ ᱵᱚᱛᱚᱨ ᱛᱟᱞᱟ ᱨᱮᱦᱚᱸ ᱨᱟᱹᱜᱤ ᱦᱮᱡ ᱟᱹᱫᱤᱧ ᱛᱟᱦᱮᱸᱫ, ᱦᱮᱸ᱾ ᱯᱤᱥᱛᱚᱞ ᱚᱞᱟᱴ ᱯᱟᱞᱟᱴ ᱛᱩᱞᱩᱡ ᱥᱚᱫᱚᱨᱟᱫᱮ ᱢᱮᱱ ᱠᱮᱫᱟ᱾ ᱫᱟᱨᱟᱠᱟᱱ 24 ᱛᱟᱹᱨᱤᱠᱷ, ᱦᱮᱸ, ᱨᱚᱵᱤᱵᱟᱨ ᱟᱹᱭᱩᱵ ᱥᱟᱹᱛ ᱠᱟᱛᱮᱫ ᱱᱚᱰᱮ ᱵᱮᱱ ᱦᱤᱡᱩᱜᱼᱟ᱾ ᱜᱷᱟᱹᱲᱤ ᱢᱚᱦᱡᱩᱫ ᱛᱟᱦᱮᱱᱟ, ᱦᱮᱸ ᱥᱮ, ᱜᱟᱹᱲᱤ ᱢᱚᱡᱩᱫ ᱛᱟᱦᱮᱱᱟ᱾ ᱟᱫᱚ ᱱᱩᱠᱤᱱ ᱡᱟᱦᱟᱸ ᱱᱚᱰᱮ, ᱚᱸᱰᱮ ᱠᱚ, ᱚᱱᱟ ᱯᱟᱨᱠ ᱨᱮᱜᱮ ᱠᱤᱱᱛᱩ ᱩᱱᱠᱤᱱ ᱠᱚ ᱟᱴᱚᱠ ᱞᱮᱫ ᱠᱤᱱᱟ ᱮᱵᱚᱝ ᱚᱱᱟ ᱞᱟᱹᱭ ᱦᱚᱴᱚ ᱠᱟᱛᱮᱫ ᱠᱚ ᱪᱟᱞᱟᱜ ᱠᱟᱱᱟ ᱡᱮ ᱱᱩᱱᱟᱹᱜ ᱛᱟᱹᱨᱤᱠᱷ ᱦᱤᱞᱳᱜ ᱟᱹᱵᱤᱱ ᱥᱟᱹᱛ ᱥᱟᱯᱲᱟᱣ ᱠᱟᱛᱮᱫ ᱵᱤᱱ ᱛᱟᱦᱮᱱᱟ ᱟᱨ ᱜᱟᱹᱰᱤ ᱦᱚᱸ ᱠᱤᱱᱛᱩ ᱟᱹᱵᱤᱱ ᱞᱟᱹᱜᱤᱫ ᱨᱮᱰᱤ ᱛᱟᱦᱮᱱᱟ ᱟᱨ ᱦᱤᱡᱩᱜ ᱵᱤᱱ᱾ ᱟᱵᱮᱱ ᱞᱟᱹᱜᱤᱫ ᱧᱤᱫᱟᱹ 12 ᱵᱟᱡᱟᱜ ᱚᱠᱛᱚ ᱠᱷᱚᱱ ᱥᱩᱴᱤᱝ ᱦᱩᱭᱩᱜᱼᱟ, ᱴᱷᱤᱠ ᱢᱮᱱᱟᱜᱼᱟ? ᱦᱮᱸ, ᱫᱟᱜᱟᱵᱟᱡᱽ ᱞᱮᱠᱟᱱ ᱵᱮᱱ ᱡᱤᱣᱤ ᱨᱮᱱᱟᱜ ᱰᱮᱥ ᱰᱮᱥ, ᱛᱟᱨ ᱢᱟᱱᱮ, ᱦᱮᱸ, ᱡᱤᱣᱤ ᱨᱮᱱᱟᱜ ᱠᱤᱱᱛᱩ ᱡᱟᱦᱟᱸ ᱫᱚ ᱥᱚᱝᱠᱚᱴ ᱥᱮ ᱵᱤᱯᱚᱫ ᱦᱩᱭ ᱫᱟᱲᱮᱭᱟᱜᱼᱟ ᱡᱩᱫᱤ ᱵᱟᱹᱠᱤᱱ ᱦᱤᱡᱩᱜᱼᱟ ᱥᱮᱠᱤᱱ ᱫᱟᱜᱟᱵᱟᱡᱟ᱾ ᱦᱮᱸ, ᱵᱚᱦᱚᱜ ᱠᱚᱪᱮ ᱛᱩᱞᱩᱡ ᱤᱧ ᱢᱮᱱ ᱠᱮᱫᱟ, ᱦᱩᱸ ᱥᱮ ᱦᱮᱸ ᱠᱮᱫᱟ ᱠᱤᱱ, ᱚᱸᱰᱮ ᱠᱤᱱ, ᱩᱱᱠᱩ ᱠᱚ ᱪᱟᱞᱟᱣ ᱮᱱᱟ᱾ ᱛᱚ ᱱᱚᱰᱮ ᱞᱮᱠᱟᱛᱮ ᱡᱟᱦᱟᱸ ᱱᱚᱣᱟ ᱠᱟᱹᱦᱱᱤ ᱨᱮᱱᱟᱜ ᱡᱟᱦᱟᱸ ᱜᱷᱚᱴᱚᱱᱟ ᱠᱟᱱᱟ, ᱠᱤᱱᱛᱩ ᱱᱚᱰᱮ ᱵᱟᱹᱭ ᱵᱟᱹᱭᱛᱮ ᱠᱤᱱᱛᱩ ᱠᱟᱹᱦᱱᱤ ᱨᱮᱱᱟᱜ ᱡᱟᱦᱟᱸ ᱟᱥᱚᱞ ᱠᱟᱛᱷᱟ ᱛᱮᱫ, ᱚᱱᱟ ᱠᱤᱱᱛᱩ ᱵᱟᱰᱟᱭ ᱫᱟᱲᱮᱭᱟᱜ ᱠᱟᱱᱟ ᱵᱚᱱ, ᱦᱮᱸ ᱥᱮ᱾ ᱫᱚᱥᱟᱨ ᱦᱤᱞᱳᱜ ᱪᱤᱠᱟᱹᱜ ᱠᱟᱱᱟ ᱡᱮ ᱡᱟᱦᱟᱸ ᱪᱮᱫ ᱜᱷᱚᱴᱚᱱᱟ ᱜᱷᱚᱴᱟᱜ ᱠᱟᱱᱟ ᱡᱮ ᱫᱚᱥᱟᱨ ᱦᱤᱞᱳᱜ ᱠᱟᱨᱠᱷᱟᱱᱟ ᱨᱮ ᱢᱤᱫ ᱜᱟᱛᱮ ᱠᱚᱲᱟᱭ ᱢᱤᱛᱟᱹᱧ ᱠᱟᱱᱟ, "ᱵᱟᱲᱟᱭᱟᱢ ᱵᱟᱦᱟᱞ?" ᱛᱚ ᱡᱟᱦᱟᱸ ᱱᱚᱰᱮ ᱧᱮᱞᱚᱜ ᱠᱟᱱᱟ, ᱵᱟᱦᱟᱞᱟᱜ ᱠᱟᱛᱷᱟ ᱠᱤᱱᱛᱩ ᱟᱵᱚ ᱵᱚᱱ ᱵᱩᱡᱽ ᱫᱟᱲᱮᱭᱟᱜ ᱠᱟᱱᱟ᱾ ᱛᱟᱨ ᱢᱟᱱᱮ ᱱᱚᱣᱟ ᱠᱟᱛᱷᱟ ᱫᱚ ᱠᱤᱱᱛᱩ ᱡᱟᱦᱟᱸ ᱵᱟᱦᱟᱞ ᱯᱳᱭᱞᱳ ᱨᱮᱵᱚᱱ ᱧᱮᱞ ᱠᱮᱫᱟ, ᱯᱳᱭᱞᱳ ᱨᱟᱜ ᱨᱮ ᱡᱟᱦᱟᱸ ᱢᱮᱱᱟᱜ ᱟᱠᱟᱫᱟ ᱵᱟᱦᱟᱞ, ᱟᱨ ᱩᱱᱤ ᱫᱚ ᱠᱤᱱᱛᱩ ᱱᱚᱣᱟ ᱜᱷᱚᱴᱚᱱᱟ ᱫᱚ ᱵᱟᱦᱟᱞ ᱜᱮᱭ ᱞᱟᱹᱭᱮᱫ ᱠᱟᱱᱟ, ᱦᱮᱸ ᱥᱮ᱾ ᱱᱚᱣᱟ ᱞᱮᱠᱟᱛᱮ ᱱᱤᱛᱚᱜ ᱵᱚᱱ ᱵᱩᱡᱷᱟᱹᱣ ᱧᱟᱢ ᱠᱮᱫᱟ ᱡᱮ ᱵᱟᱦᱟᱞ ᱫᱚ ᱚᱠᱚᱭ ᱠᱟᱱᱟᱭ, ᱟᱨ ᱡᱟᱦᱟᱸ ᱱᱤᱛ ᱠᱷᱚᱱ ᱠᱟᱛᱷᱟ ᱡᱟᱦᱟᱸᱭ ᱞᱟᱹᱭ ᱤᱫᱤᱭᱮᱫ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱵᱟᱦᱟᱞᱟᱜ ᱪᱩᱨᱤᱛ ᱥᱮ ᱵᱟᱦᱟᱞ ᱜᱮ ᱱᱚᱣᱟ ᱠᱟᱛᱷᱟ ᱫᱚᱭ ᱞᱟᱹᱭ ᱤᱫᱤᱭᱮᱫ ᱛᱟᱦᱮᱸ ᱠᱟᱱᱟ, ᱡᱟᱦᱟᱸ ᱜᱷᱚᱴᱚᱱᱟ ᱜᱷᱚᱴᱟᱣ ᱠᱟᱱᱟ᱾ ᱠᱤᱱᱛᱩ ᱠᱟᱨᱠᱷᱟᱱᱟ ᱨᱮ ᱱᱚᱝᱠᱟ ᱢᱮᱛᱟᱭ ᱠᱟᱱᱟ ᱡᱮ ᱟᱯᱮ ᱯᱟᱲᱟ ᱨᱮᱱ ᱢᱤᱫ ᱠᱩᱲᱤ ᱢᱤᱫ ᱠᱚᱲᱟ, ᱦᱮᱸ, ᱯᱷᱟᱸᱠᱟ ᱠᱷᱚᱱ ᱟᱹᱛᱠᱤᱨ ᱤᱫᱤ ᱠᱟᱛᱮᱫ ᱢᱤᱫ ᱱᱤᱡᱷᱩᱢ ᱱᱤᱨᱡᱚᱱ ᱚᱲᱟᱜ ᱨᱮ ᱡᱳᱨ ᱠᱟᱛᱮᱫ ᱥᱤᱱᱮᱢᱟ ᱠᱚ ᱚᱵᱷᱤᱱᱚᱭ ᱦᱚᱪᱚ ᱟᱠᱟᱫ ᱠᱤᱱᱟ᱾ ᱦᱮᱸ, ᱥᱤᱱᱮᱢᱟ᱾ ᱱᱚᱰᱮ ᱜᱮ ᱠᱤᱱᱛᱩ ᱡᱟᱦᱟᱸ ᱫᱚ ᱵᱟᱦᱟᱞ ᱚᱱᱠᱟᱭ ᱦᱟᱦᱟᱲᱟᱜ ᱜᱮ ᱥᱮ ᱚᱱᱠᱟᱱᱟᱜ ᱢᱟᱱᱮ ᱟᱹᱭᱠᱟᱹᱣ ᱠᱮᱫᱟᱭ ᱡᱟᱦᱟᱸ ᱫᱚ, ᱦᱮᱸᱥᱮ᱾ ᱛᱚ ᱟᱯᱮ ᱯᱟᱲᱟ ᱨᱮᱱ ᱜᱮ ᱱᱚᱰᱮ ᱩᱱᱤ ᱵᱟᱦᱟᱞ ᱠᱚ ᱢᱮᱛᱟᱭ ᱠᱟᱱᱟ ᱡᱮ, ᱦᱮᱸ, ᱛᱟᱞᱟ ᱧᱤᱫᱟᱹ ᱡᱚᱠᱷᱮᱡ ᱢᱤᱫ, ᱦᱮᱸ, ᱯᱷᱟᱸᱠᱟ ᱚᱲᱟᱜ ᱨᱮ ᱞᱟᱹᱴᱷᱩ ᱵᱤᱡᱽᱞᱤ ᱵᱟᱹᱛᱤ ᱥᱟᱢᱟᱝ ᱨᱮ, ᱦᱮᱸ, ᱢᱤᱭᱩᱡᱤᱠ ᱨᱩ ᱨᱟᱦᱟ ᱛᱟᱲ ᱛᱮ ᱠᱩᱲᱤ ᱦᱚᱯᱚᱱ ᱪᱮᱛᱟᱱ ᱨᱮᱠᱚ ᱮᱱᱮᱡ ᱟᱹᱪᱩᱨᱟ ᱱᱟᱦᱟᱪᱟᱨ, ᱦᱮᱸᱥᱮ᱾ ᱛᱚ ᱱᱟᱭᱚᱠ ᱫᱚ ᱯᱮ ᱯᱩᱱ ᱦᱚᱲ ᱠᱚ ᱥᱟᱡᱟᱜᱼᱟ᱾ ᱠᱩᱲᱤᱭᱟᱜ ᱢᱩ ᱢᱚᱪᱟ ᱫᱚ ᱦᱮᱸᱫᱮ ᱠᱤᱪᱨᱤᱡ ᱛᱮᱠᱚ ᱛᱚᱞᱟ᱾ ᱠᱚᱲᱟ ᱦᱚᱯᱚᱱ ᱦᱚᱸ ᱢᱤᱫ ᱵᱟᱨ ᱫᱚ ᱦᱮᱸᱫᱮ ᱪᱚᱥᱢᱟ ᱠᱚ ᱦᱚᱨᱚᱜᱟ᱾ ᱦᱮᱸ, ᱤᱱᱟᱹ ᱫᱚ ᱥᱤᱱᱮᱢᱟ ᱯᱚᱨᱫᱟ ᱨᱮ ᱵᱟᱠᱚ ᱩᱨᱩᱢᱚᱜᱼᱟ᱾ ᱱᱚᱛᱮ ᱢᱩᱵᱷᱤᱝ ᱠᱮᱢᱨᱟ ᱟᱛᱮᱫ ᱵᱷᱟᱜᱮ ᱚᱠᱚᱡ ᱪᱷᱚᱵᱤ ᱛᱩᱞᱟᱹᱣ ᱦᱚᱲ ᱦᱚᱸ ᱛᱟᱦᱮᱱᱟ᱾ ᱦᱮᱸ, ᱪᱤᱠᱟᱹᱭᱟᱠᱚ ᱱᱚᱣᱟ ᱪᱷᱚᱵᱤ ᱠᱚᱫᱚ? ᱛᱚ ᱟᱹᱰᱤ ᱴᱟᱠᱟ ᱜᱚᱱᱚᱝ ᱛᱮᱠᱚ ᱟᱹᱠᱷᱨᱤᱧᱟ, ᱰᱷᱮᱨ ᱴᱟᱠᱟ ᱴᱤᱠᱤᱴ ᱛᱮᱠᱚ ᱧᱮᱞᱟ᱾ ᱱᱚᱣᱟ ᱠᱚᱫᱚ ᱯᱨᱚᱯᱚᱛ, ᱯᱨᱟᱯᱚᱛ ᱪᱤᱠᱟᱹᱜᱼᱟ? ᱵᱟᱹᱭᱥᱟᱹ ᱦᱚᱲ ᱠᱚ ᱧᱮᱞᱟ᱾ ᱦᱮᱸ, ᱯᱨᱟᱯᱛᱚ ᱦᱩᱭ ᱠᱚᱜᱼᱟ, ᱯᱨᱟᱯᱛᱚ ᱵᱚᱭᱚᱥᱠᱚ ᱦᱚᱲ ᱠᱚ ᱧᱮᱞᱟ᱾ ᱛᱚ ᱱᱚᱝᱠᱟᱱᱟᱜ ᱡᱟᱦᱟᱸ ᱪᱷᱚᱵᱤ ᱥᱮ ᱢᱩᱵᱷᱤ ᱡᱟᱦᱟᱸ ᱠᱚ ᱵᱮᱱᱟᱣᱮᱫ ᱠᱟᱱᱟ, ᱥᱤᱱᱮᱢᱟ, ᱢᱟᱱᱮ ᱱᱚᱣᱟ ᱫᱚ ᱱᱚᱝᱠᱟ ᱠᱟᱛᱮᱫ᱾ ᱛᱚ ᱱᱚᱰᱮ ᱠᱤᱱᱛᱩ ᱵᱟᱦᱟᱞ ᱠᱚ ᱞᱟᱹᱭᱟᱭ ᱠᱟᱱᱟ, ᱥᱮ ᱵᱟᱦᱟᱞ ᱠᱟᱨᱠᱷᱟᱱᱟ ᱨᱮ ᱠᱤᱱᱛᱩ ᱟᱡ ᱨᱮᱱ ᱜᱟᱛᱮ ᱠᱚ ᱥᱟᱶᱛᱮ ᱡᱟᱦᱟᱸᱭ ᱠᱟᱹᱢᱤᱭᱟ, ᱩᱱᱠᱩ ᱥᱟᱶᱛᱮ ᱱᱚᱣᱟ ᱠᱟᱛᱷᱟ ᱠᱚᱫᱚ ᱜᱟᱯᱟᱞ ᱢᱟᱨᱟᱣ ᱫᱟᱠᱤᱱ, ᱦᱮᱸ ᱥᱮ᱾ ᱤᱱᱟᱹ ᱯᱚᱨᱮ ᱱᱚᱰᱮ ᱤᱫᱤ ᱞᱮᱫᱟᱭ, ᱟᱸᱡᱚᱢ ᱠᱟᱛᱮᱫ ᱟᱨ ᱚᱨᱛᱮ ᱢᱤᱫᱴᱟᱝ ᱡᱷᱟᱹᱞ ᱢᱚᱴᱟ ᱥᱟᱦᱮᱫ ᱤᱧ ᱟᱲᱟᱜ ᱠᱮᱫᱟ᱾ ᱟᱹᱰᱤ ᱦᱩᱥᱨᱟᱹᱭ ᱛᱮ ᱱᱩᱠᱩᱣᱟᱜ ᱦᱮᱸᱫᱮ ᱡᱷᱟᱹᱞᱤᱢ ᱠᱷᱚᱱ ᱫᱚ ᱥᱟᱦᱟᱨᱮ ᱛᱟᱦᱮᱱ ᱞᱤᱧ ᱠᱩᱨᱩᱢᱩᱴᱩ ᱠᱮᱫᱟ᱾ ᱩᱭᱦᱟᱹᱨ ᱠᱮᱫᱟᱹᱧ, ᱯᱟᱪᱮ ᱤᱧ ᱴᱷᱮᱱ ᱠᱷᱚᱱ ᱫᱟᱞ ᱪᱷᱟᱲᱟᱣ ᱠᱟᱛᱮᱫ ᱮᱴᱟᱜ ᱥᱟᱺᱜᱤᱧ ᱠᱷᱚᱱ ᱦᱚᱸ ᱥᱟᱺᱜᱤᱧ ᱠᱚ ᱯᱟᱪᱟᱨ ᱜᱚᱫ ᱠᱟᱭᱟ, ᱟᱹᱠᱷᱨᱤᱧ ᱜᱚᱫ ᱠᱟᱭᱟ᱾ ᱵᱟᱝ, ᱤᱧ ᱫᱚ ᱥᱟᱱᱛᱟᱲ ᱠᱟᱹᱱᱟᱹᱧ᱾ ᱨᱤᱞᱟᱹᱢᱟᱞᱟ ᱞᱮᱠᱟᱱ ᱢᱤᱫ ᱥᱚᱨᱚᱞ ᱥᱟᱱᱛᱟᱲ ᱠᱩᱲᱤ ᱦᱚᱯᱚᱱ ᱫᱚ ᱛᱟᱹᱨᱩᱵ ᱢᱚᱪᱟ ᱞᱮᱠᱟᱱ ᱧᱩᱛ ᱫᱷᱟᱸᱫᱚᱨ ᱥᱩᱫᱽᱨᱮ ᱫᱚ ᱵᱟᱹᱧ ᱰᱷᱟᱠᱟ ᱠᱷᱟᱹᱲ ᱜᱚᱫ ᱠᱟᱭᱟ᱾ ᱟᱹᱰᱤ ᱨᱟᱹᱥᱠᱟᱹᱭ ᱮᱢ ᱟᱠᱟᱣᱫᱤᱧᱟ᱾ ᱚᱱᱟ ᱨᱮᱱᱟᱜ ᱵᱚᱫᱚᱞ ᱛᱮᱠᱤ ᱰᱮᱥ ᱰᱮᱥ ᱵᱟᱝ, ᱵᱟᱝ, ᱡᱷᱚᱛᱚ ᱨᱮᱭᱟᱜ ᱜᱮ ᱡᱚᱠᱷᱟᱱ